ᱛᱮᱭᱟᱨ ᱯᱮ᱾ ᱛᱮᱭᱟᱨ ᱯᱮ᱾ ᱢᱮᱲᱦᱮᱫ ᱠᱷᱩᱱᱴᱤ ᱵᱟᱹᱱᱩᱜᱼᱟ ᱠᱤ, ᱢᱮᱲᱦᱮᱫ ᱠᱷᱩᱱᱴᱤ? ᱢᱳᱵᱟᱭᱤᱞ ᱛᱮ ᱦᱚᱸ ᱜᱟᱱᱚᱜᱼᱟ᱾ ᱥᱮᱬᱟ ᱢᱳᱵᱟᱭᱤᱞ ᱵᱟᱠᱷᱟᱱ᱾ ᱨᱟᱡᱤᱵ, ᱢᱮᱱᱟᱜ ᱛᱟᱢ ᱢᱳᱵᱟᱭᱤᱞ? ᱟᱹᱜᱩ ᱛᱮ᱾ ᱫᱟᱱᱟ, ᱭᱟ, ᱤᱧ ᱢᱟ ᱵᱷᱤᱰᱤᱭᱳ ᱛᱮ ᱵᱟᱝ ᱵᱷᱤᱰᱤᱭᱳ ᱢᱮᱭᱟ᱾ ᱰᱷᱟᱝ ᱞᱮᱱ ᱛᱤᱧᱟᱹ᱾ ᱱᱚᱣᱟ ᱨᱮᱜᱮ ᱯᱨᱮᱠᱴᱤᱥ ᱭᱟ᱾ ᱰᱷᱟᱝ ᱞᱮᱱ ᱛᱤᱧᱟᱹ᱾ ᱭᱟ, ᱛᱟᱞ ᱢᱤᱞᱟᱹᱣ ᱦᱩᱭᱩᱜᱼᱟ ᱭᱟ᱾ ᱦᱮᱸ᱾ ᱱᱚᱣᱟ ᱨᱮ ᱜᱩᱛᱷᱟᱹ ᱵᱷᱟᱜᱮ ᱞᱮᱠᱟ ᱡᱩᱫᱤ ᱵᱟᱯᱮ ᱜᱟᱱᱟ ᱥᱮ, ᱥᱚᱢᱚᱥᱥᱟ ᱜᱮᱭᱟ᱾ ᱴᱟᱢᱟᱠ ᱵᱟᱯᱮ ᱨᱩ ᱫᱟᱲᱮᱭᱟᱜᱼᱟ᱾ ᱴᱟᱢᱟᱠ ᱵᱟᱯᱮ ᱨᱩ ᱫᱟᱲᱮᱭᱟᱜᱼᱟ᱾ ᱟᱨ ᱴᱟᱢᱟᱠ ᱨᱩ ᱥᱚᱢᱚᱭ ᱜᱚᱱᱴᱷᱮ ᱯᱩᱴᱩᱨ ᱦᱩᱭᱩᱜᱼᱟ᱾ ᱦᱮᱸᱫᱟ ᱜᱮ ᱡᱚᱛᱚ ᱠᱤᱪᱷᱩ ᱵᱟᱲᱟᱭᱟ, ᱟᱢᱟᱜ ᱵᱷᱟᱜᱮ ᱴᱷᱤᱠ ᱥᱮᱬᱟ ᱡᱚᱝ ᱯᱮ᱾ ᱦᱳᱭ, ᱭᱟ, ᱚᱱᱟ ᱛᱮᱜᱮ ᱥᱮ ᱱᱚᱰᱮ ᱞᱮᱠᱪᱟᱨ ᱤᱧ ᱛᱤᱸᱜᱩ ᱟᱠᱟᱱᱟ᱾ ᱟᱫᱚ ᱥᱮᱬᱟ ᱟᱠᱚ ᱢᱮ, ᱥᱟᱵ ᱠᱟᱛᱮ ᱢᱟ᱾ ᱥᱟᱵ ᱠᱟᱛᱮ ᱟᱫᱚ ᱥᱮᱬᱟ ᱫᱚ ᱪᱮᱫ, ᱟᱫᱚ ᱞᱟᱭᱤᱱ ᱯᱮ ᱢᱟ ᱛᱟᱦᱞᱮ᱾ ᱮᱢᱱᱤ ᱛᱩᱞᱟᱹᱣ ᱢᱮ, ᱪᱮᱫ ᱠᱚ ᱞᱟᱹᱭᱟ, ᱦᱟᱱᱮ ᱯᱩᱨᱟᱹ ᱩᱱᱤ ᱵᱤᱨᱟᱴ ᱪᱮᱦᱨᱟᱭ ᱠᱚᱨᱟᱣ ᱫᱟ᱾